ᱡᱚᱦᱟᱨ ᱜᱮ ᱜᱟᱛᱮ ᱠᱚ, ᱥᱟᱱᱛᱟᱲᱤ ᱛᱷᱚᱴ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱤᱦᱤᱧ ᱫᱚᱵᱚᱱ ᱪᱮᱫᱟ ᱥᱮᱵᱚᱱ ᱵᱟᱲᱟᱭ ᱧᱟᱢᱟ ᱡᱟᱦᱮᱨ ᱛᱷᱟᱱ ᱨᱮ ᱵᱚᱸᱜᱟ ᱵᱩᱨᱩ ᱠᱚ ᱚᱠᱟ ᱞᱮᱠᱟ ᱠᱚ ᱵᱟᱠᱷᱮᱲ ᱠᱚᱣᱟ ᱥᱮ ᱚᱠᱚᱭ ᱠᱚ ᱵᱚᱸᱜᱟ ᱪᱮᱫ ᱞᱮᱠᱟ ᱵᱚᱸᱜᱟ ᱵᱟᱠᱷᱮᱲ ᱠᱚ ᱵᱟᱠᱷᱮᱲ ᱠᱚᱣᱟ, ᱚᱱᱟ ᱠᱚᱵᱚᱱ ᱵᱟᱲᱟᱭ ᱧᱟᱢᱟ᱾ ᱡᱟᱦᱮᱨ ᱛᱷᱟᱱ ᱨᱮ ᱟᱹᱰᱤ ᱢᱚᱴᱟ ᱢᱚᱴᱟ ᱵᱟᱠᱚ ᱵᱟᱠᱷᱮᱲ ᱛᱮ ᱥᱮ ᱢᱩᱨᱩᱠ ᱢᱩᱨᱩᱠ ᱵᱟᱠᱚ ᱵᱟᱠᱷᱮᱲ ᱛᱮ ᱵᱟᱝᱵᱚᱱ ᱪᱮᱫ ᱫᱟᱲᱮ ᱠᱟᱫᱟ ᱥᱮ ᱵᱟᱝᱵᱚᱱ ᱵᱟᱲᱟᱭᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱨᱮᱫᱚ ᱚᱱᱟ ᱠᱚ ᱵᱚᱸᱜᱟ ᱵᱟᱠᱷᱮᱲ ᱯᱩᱥᱴᱟᱹᱣ ᱥᱟᱺᱦᱤᱡ ᱵᱚᱱ ᱵᱟᱲᱟᱭ ᱧᱟᱢᱟ ᱥᱮᱵᱚᱱ ᱪᱮᱫ ᱫᱟᱲᱮᱭᱟᱜᱼᱟ᱾ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱤᱭᱟᱹ ᱵᱷᱤᱰᱤᱭᱳ ᱵᱮᱜᱚᱨ ᱴᱟᱱᱟ ᱛᱮ, ᱛᱚᱵᱮ ᱠᱷᱟᱱ ᱟᱯᱮ ᱡᱚᱛᱚ ᱵᱚᱸᱜᱟ ᱵᱟᱠᱷᱮᱲ ᱯᱮ ᱪᱮᱫ ᱫᱟᱲᱮᱭᱟᱜᱼᱟ᱾ ᱡᱚᱦᱟᱨ ᱜᱚᱸᱥᱟᱭ ᱡᱟᱦᱮᱨ ᱮᱨᱟ, ᱱᱮ ᱮᱱᱠᱷᱟᱱ ᱛᱚᱵᱮ ᱵᱟᱦᱟ ᱯᱚᱨᱚᱵᱽ ᱧᱩᱛᱩᱢ ᱛᱮ ᱥᱟᱨᱡᱚᱢ ᱵᱟᱦᱟ ᱢᱟᱛᱠᱚᱢ ᱜᱮᱞᱮ ᱵᱟᱞᱮ ᱠᱩᱫᱤ ᱵᱟᱞᱮ ᱡᱟᱝ ᱞᱮ ᱮᱢᱟᱢ ᱠᱟᱱ ᱪᱟᱞᱟᱢ ᱠᱟᱱ ᱜᱚᱸᱥᱟᱭ, ᱱᱤᱭᱟᱹ ᱜᱮ ᱥᱩᱠ ᱛᱮ ᱥᱟᱶᱟᱨ ᱛᱮ ᱟᱛᱟᱝᱟᱢ ᱛᱮᱞᱟᱭᱟᱢ ᱵᱟᱲᱮ᱾ ᱢᱟ ᱜᱚᱸᱥᱟᱭ ᱱᱟᱣᱟ ᱵᱟᱦᱟ ᱱᱟᱣᱟ ᱜᱮᱞᱮ ᱤᱪᱟᱹᱜ ᱵᱟᱦᱟ ᱢᱩᱨᱩᱫ ᱵᱟᱦᱟ ᱞᱮᱠᱟ ᱪᱮᱨᱮᱡ ᱜᱮ ᱪᱮᱯᱮᱡ ᱜᱮ ᱟᱯᱮ ᱦᱚᱸ ᱡᱚᱢᱮᱫ ᱜᱮ ᱦᱟᱵᱮᱫ ᱜᱮ ᱟᱞᱮ ᱠᱚᱦᱚᱸ ᱡᱚᱢᱟᱞᱮ ᱦᱟᱵᱟᱞᱮ ᱞᱟᱡ ᱦᱟᱹᱥᱩ ᱵᱚᱦᱚᱜ ᱦᱟᱹᱥᱩ ᱨᱳᱜᱟᱜ ᱵᱤᱜᱷᱤᱱᱟᱜ ᱦᱤᱥᱟᱹ ᱥᱩᱭᱟᱹ ᱦᱤᱝᱥᱟᱹ ᱦᱩᱞᱩᱝ ᱦᱮᱢᱮ ᱮᱨᱟ ᱨᱟᱺᱰᱤ ᱮᱨᱟ ᱵᱟᱪᱟᱭᱟᱠᱚ ᱵᱚᱸᱫᱟᱭᱟᱠᱚ ᱟᱞᱚᱢ ᱥᱤᱨᱡᱟᱹᱣ ᱜᱟᱲᱦᱟᱣ ᱦᱚᱪᱚᱭᱟ᱾ ᱱᱩᱠᱩᱭᱟᱜ ᱡᱚᱱᱚᱜ ᱛᱮ ᱡᱚᱜ ᱜᱤᱰᱤ ᱡᱷᱟᱲ ᱜᱤᱰᱤ ᱠᱟᱜ ᱟᱢ ᱜᱚᱸᱥᱟᱭ ᱛᱤᱧ ᱫᱚ ᱡᱟᱦᱮᱨ ᱟᱭᱳ᱾ ᱵᱤᱨ ᱨᱮ ᱵᱩᱨᱩ ᱨᱮ ᱥᱮᱸᱫᱽᱨᱟᱭᱟᱞᱮ ᱠᱟᱨᱠᱟᱭᱟᱞᱮ ᱥᱟᱹᱞ ᱠᱚ ᱥᱟᱨᱟᱢ ᱠᱚ ᱮᱥᱮᱫ ᱫᱟᱨᱟᱢ ᱥᱟᱢᱴᱟᱣ ᱫᱟᱨᱟᱢ ᱟᱞᱮᱭᱟᱢ᱾ ᱢᱤᱦᱩ ᱠᱚ ᱢᱮᱨᱚᱢ ᱠᱚ ᱟᱹᱛᱤᱧᱟᱠᱚ ᱥᱟᱸᱜᱷᱟᱨᱟᱠᱚ ᱛᱚᱦᱚᱫ ᱟᱞᱚ ᱦᱟᱲᱟᱜ ᱟᱞᱚ ᱟᱹᱭᱩᱨ ᱟᱹᱜᱩ ᱥᱩᱛᱩᱜ ᱟᱹᱜᱩ ᱠᱚᱣᱟᱢ᱾ ᱵᱤᱨ ᱨᱮ ᱵᱩᱨᱩ ᱨᱮ ᱥᱟᱹᱣᱲᱤᱭᱟᱞᱮ ᱥᱟᱜᱟᱫᱟᱞᱮ ᱟᱲᱟᱜᱟᱞᱮ ᱥᱟᱠᱟᱢᱟᱞᱮ ᱦᱚᱯᱚᱱ ᱮᱨᱟ ᱢᱤᱥ ᱮᱨᱟ ᱵᱟᱹᱦᱩᱲᱤᱭᱟᱹ ᱛᱤᱨᱞᱟᱹ ᱠᱚ ᱠᱩᱞ ᱵᱟᱱᱟ ᱠᱚᱴᱷᱮᱱ ᱠᱷᱚᱱ ᱧᱮᱞ ᱫᱟᱨᱟᱢ ᱫᱩᱜ ᱫᱟᱨᱟᱢ ᱠᱟᱠᱚᱣᱟᱢ ᱜᱚᱸᱥᱟᱭ ᱛᱤᱧ ᱫᱚ ᱡᱟᱦᱮᱨ ᱟᱭᱳ᱾ ᱞᱚᱴᱚ ᱡᱟᱹᱱᱩᱢ ᱠᱟᱲᱠᱮ ᱡᱟᱹᱱᱩᱢ ᱞᱟᱲ ᱠᱚ ᱞᱟᱢᱟᱜ ᱠᱚ ᱛᱮᱱ ᱠᱟᱠᱚ ᱞᱮᱱ ᱠᱟᱠᱚᱣᱟᱢ᱾ ᱚᱲᱟᱜ ᱨᱮ ᱫᱩᱣᱟᱹᱨ ᱨᱮ ᱫᱷᱚᱱ ᱜᱮ ᱫᱷᱚᱨᱚᱢ ᱜᱮ ᱥᱟᱨᱦᱮ ᱠᱟᱜ ᱪᱟᱨᱦᱮ ᱠᱟᱜ ᱟᱢ ᱜᱚᱸᱥᱟᱭ᱾ ᱜᱤᱫᱽᱨᱟᱹ ᱠᱚᱣᱟᱜ ᱚᱞᱚᱜ ᱯᱚᱲᱦᱚᱱ ᱨᱮ ᱜᱩᱱ ᱜᱮ ᱵᱤᱨᱫᱟᱹ ᱜᱮ ᱵᱤᱫ ᱠᱟᱜ ᱵᱤᱨᱤᱫ ᱠᱟᱜ ᱟᱢ ᱜᱚᱸᱥᱟᱭ᱾ ᱯᱮᱲᱟ ᱠᱚ ᱯᱟᱹᱲᱦᱟᱹ ᱠᱚ ᱱᱟᱹᱭ ᱯᱟᱨᱚᱢ ᱜᱟᱰᱟ ᱯᱟᱨᱚᱢ ᱱᱮᱣᱛᱟ ᱟᱠᱟᱫ ᱵᱟᱹᱲᱛᱤ ᱟᱠᱟᱫ ᱠᱚᱣᱟᱞᱮ᱾ ᱫᱮᱣ ᱠᱚ ᱵᱷᱟᱹᱜᱤᱱ ᱠᱚ ᱱᱟᱹᱛᱤ ᱠᱚ ᱱᱟᱹᱴᱠᱟᱹᱨ ᱠᱚ ᱡᱤᱣᱤ ᱨᱮ ᱦᱚᱲᱢᱚ ᱨᱮ ᱨᱟᱹᱥ ᱜᱮ ᱨᱟᱹᱥᱠᱟᱹ ᱜᱮ ᱦᱩᱞᱟᱹᱥ ᱜᱮ ᱪᱟᱯᱤ ᱠᱚᱜ ᱥᱟᱨᱤᱨ ᱠᱚᱜ ᱛᱟᱠᱚ ᱢᱟ᱾ ᱵᱚᱸᱜᱟ ᱠᱚ ᱵᱩᱨᱩ ᱠᱚ ᱟᱯᱮ ᱦᱚᱸ ᱜᱚᱸᱥᱟᱭ ᱠᱚ ᱨᱟᱹᱥᱠᱟᱹ ᱨᱚᱢᱚᱡᱽ ᱨᱮ ᱥᱟᱨᱟᱜ ᱥᱟᱹᱜᱩᱱᱟᱜ ᱯᱮ ᱵᱟᱲᱮ᱾ ᱱᱟᱭ ᱜᱮ ᱱᱟᱯᱟᱭ ᱜᱮ᱾ ᱡᱚᱦᱟᱨ ᱡᱚᱦᱟᱨ ᱡᱟᱦᱮᱨ ᱟᱭᱳ᱾ ᱱᱤᱛᱚᱜ ᱫᱚ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ, ᱱᱮ ᱮᱱᱠᱷᱟᱱ ᱛᱚᱵᱮ ᱵᱟᱦᱟ ᱯᱚᱨᱚᱵᱽ ᱧᱩᱛᱩᱢ ᱛᱮ ᱥᱟᱨᱡᱚᱢ ᱵᱟᱦᱟ ᱢᱟᱛᱠᱚᱢ ᱜᱮᱞᱮ ᱵᱟᱞᱮ ᱠᱷᱩᱫᱤ ᱵᱟᱞᱮ ᱡᱟᱝ ᱮᱢᱟᱢ ᱠᱟᱱ ᱪᱟᱞᱟᱢ ᱠᱟᱱ ᱜᱚᱸᱥᱟᱭ, ᱱᱤᱭᱟᱹ ᱜᱮ ᱥᱩᱠ ᱛᱮ ᱥᱚᱣᱟᱨ ᱛᱮ ᱟᱛᱟᱝᱟᱢ ᱛᱮᱞᱟᱭᱟᱢ ᱵᱟᱲᱮ᱾ ᱢᱟ ᱜᱚᱸᱥᱟᱭ ᱱᱟᱣᱟ ᱵᱟᱦᱟ ᱱᱟᱣᱟ ᱜᱮᱞᱮ ᱤᱪᱟᱹᱜ ᱵᱟᱦᱟ ᱢᱩᱨᱩᱫ ᱵᱟᱦᱟ ᱞᱮᱠᱟ ᱪᱮᱨᱮᱡ ᱜᱮ ᱪᱮᱯᱮᱡ ᱜᱮ, ᱟᱢ ᱦᱚᱸ ᱡᱚᱢᱮᱫ ᱜᱮ ᱦᱟᱵᱮᱫ ᱜᱮ, ᱟᱞᱮ ᱠᱚᱦᱚᱸ ᱡᱚᱢᱟᱞᱮ ᱦᱟᱵᱟᱞᱮ, ᱞᱟᱡ ᱦᱟᱹᱥᱩ ᱵᱚᱦᱚᱜ ᱦᱟᱹᱥᱩ ᱨᱳᱜᱟ ᱵᱤᱜᱷᱤᱱᱟ ᱠᱚ ᱦᱤᱥᱟᱹ ᱥᱩᱭᱟᱹ ᱦᱤᱝᱥᱟᱹ ᱦᱩᱞᱩᱝ ᱮᱢᱮ ᱮᱨᱟ ᱨᱟᱺᱰᱤ ᱮᱨᱟ ᱵᱟᱪᱟᱭᱟᱠᱚ ᱵᱚᱱᱫᱟᱭᱟᱠᱚ, ᱟᱞᱚᱢ ᱥᱤᱨᱡᱟᱹᱣ ᱦᱚᱪᱚ ᱜᱟᱲᱦᱟᱣ ᱦᱚᱪᱚᱭᱟ ᱜᱚᱸᱥᱟᱭ ᱵᱟᱹᱯᱩ ᱴᱷᱟᱹᱠᱩᱨ ᱛᱤᱧ ᱫᱚ᱾ ᱥᱟᱢᱟᱱᱚᱢ ᱥᱤᱠᱩᱣᱟᱹᱨ ᱢᱟᱲᱟᱨ ᱛᱮ ᱮᱴᱟᱜ ᱥᱤᱢᱟᱹ ᱮᱴᱟᱜ ᱟᱲᱮ ᱛᱮ ᱜᱚᱜ ᱜᱤᱰᱤ ᱵᱷᱟᱹᱨᱭᱟᱹ ᱜᱤᱰᱤ ᱠᱟᱜ ᱟᱢ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱢᱟᱨᱟᱝ ᱵᱩᱨᱩ᱾ ᱵᱤᱨ ᱨᱮ ᱵᱩᱨᱩ ᱨᱮ ᱥᱮᱸᱫᱽᱨᱟᱭᱟᱞᱮ ᱠᱟᱨᱠᱟᱭᱟᱞᱮ, ᱥᱟᱹᱞ ᱠᱚ ᱥᱟᱨᱟᱢ ᱠᱚ ᱮᱥᱮᱫ ᱫᱟᱨᱟᱢ ᱥᱟᱢᱴᱟᱣ ᱫᱟᱨᱟᱢ ᱟᱞᱮᱭᱟᱢ᱾ ᱢᱤᱦᱩ ᱠᱚ ᱢᱮᱨᱚᱢ ᱠᱚ ᱟᱹᱛᱤᱧᱟᱠᱚ ᱥᱟᱸᱜᱷᱟᱨᱟᱠᱚ, ᱛᱚᱦᱚᱫ ᱟᱞᱚ ᱦᱟᱲᱟᱜ ᱟᱞᱚ ᱟᱹᱭᱩᱨ ᱟᱹᱜᱩ ᱥᱩᱛᱩᱜ ᱟᱹᱜᱩ ᱠᱟᱠᱚᱣᱟᱢ᱾ ᱵᱤᱨ ᱨᱮ ᱵᱩᱨᱩ ᱨᱮ ᱥᱟᱹᱣᱲᱤᱭᱟᱞᱮ ᱥᱟᱜᱟᱫᱟᱞᱮ ᱟᱲᱟᱜᱟᱞᱮ ᱥᱟᱠᱟᱢᱟᱞᱮ, ᱦᱚᱯᱚᱱ ᱮᱨᱟ ᱢᱤᱥ ᱮᱨᱟ ᱵᱟᱹᱦᱩᱲᱤᱭᱟᱹ ᱛᱤᱨᱞᱟᱹ ᱠᱚ ᱠᱩᱞ ᱵᱟᱱᱟ ᱠᱚᱴᱷᱮᱱ ᱠᱷᱚᱱ ᱧᱮᱞ ᱫᱟᱨᱟᱢ ᱫᱩᱜ ᱫᱟᱨᱟᱢ ᱠᱟᱠᱚᱣᱟᱢ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱢᱟᱨᱟᱝ ᱵᱩᱨᱩ᱾ ᱞᱚᱴᱚ ᱡᱟᱹᱱᱩᱢ ᱠᱟᱲᱠᱤ ᱡᱟᱹᱱᱩᱢ ᱞᱟᱲ ᱠᱚ ᱞᱟᱢᱟ ᱠᱚ ᱛᱮᱱ ᱠᱟᱠᱚ ᱞᱮᱱ ᱠᱟᱠᱚᱣᱟᱢ᱾ ᱚᱲᱟᱜ ᱨᱮ ᱫᱩᱣᱟᱹᱨ ᱨᱮ ᱫᱷᱚᱱ ᱜᱮ ᱫᱷᱚᱨᱚᱢ ᱜᱮ ᱥᱟᱨᱦᱮ ᱠᱟᱜ ᱪᱟᱨᱦᱮ ᱠᱟᱜ ᱟᱢ ᱜᱚᱸᱥᱟᱭ᱾ ᱜᱤᱫᱟᱹᱨ ᱠᱚ ᱯᱤᱫᱟᱹᱨ ᱠᱚ ᱚᱞᱚᱜ ᱨᱮ ᱯᱚᱲᱦᱚᱱ ᱨᱮ ᱜᱩᱱ ᱜᱮ ᱵᱤᱨᱫᱟᱹ ᱜᱮ ᱵᱤᱫ ᱠᱟᱜ ᱵᱤᱨᱤᱫ ᱠᱟᱜ ᱟᱢ ᱜᱚᱸᱥᱟᱭ᱾ ᱯᱮᱲᱟ ᱠᱚ ᱯᱟᱹᱲᱦᱟᱹ ᱠᱚ ᱱᱟᱹᱭ ᱯᱟᱨᱚᱢ ᱜᱟᱰᱟ ᱯᱟᱨᱚᱢ ᱱᱮᱣᱛᱟ ᱟᱠᱟᱫ ᱵᱟᱨᱛᱤ ᱟᱠᱟᱫ ᱠᱚᱣᱟᱞᱮ᱾ ᱫᱮᱣ ᱠᱚ ᱵᱷᱟᱹᱜᱤᱱ ᱠᱚ ᱱᱟᱹᱛᱤ ᱠᱚ ᱱᱟᱹᱴᱠᱟᱹᱨ ᱠᱚ ᱡᱤᱣᱤ ᱨᱮ ᱦᱚᱲᱢᱚ ᱨᱮ ᱨᱟᱹᱥ ᱜᱮ ᱨᱟᱹᱥᱠᱟᱹ ᱜᱮ ᱦᱩᱞᱟᱹᱥ ᱜᱮ ᱪᱟᱯᱤ ᱠᱟᱜ ᱥᱟᱨᱤᱲ ᱠᱟᱜ ᱛᱟᱠᱚᱣᱟᱢ᱾ ᱵᱚᱸᱜᱟ ᱠᱚ ᱵᱩᱨᱩ ᱠᱚ ᱟᱯᱮ ᱠᱚᱦᱚᱸ ᱜᱚᱸᱥᱟᱭ ᱠᱚ ᱨᱟᱹᱥᱠᱟᱹ ᱨᱚᱢᱚᱡᱽ ᱨᱮ ᱥᱟᱨ ᱥᱟᱹᱜᱩᱱ ᱯᱮ ᱵᱟᱲᱮ᱾ ᱱᱟᱭ ᱜᱮ ᱱᱟᱯᱟᱭ ᱜᱮ᱾ ᱡᱚᱦᱟᱨ ᱡᱚᱦᱟᱨ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱢᱟᱨᱟᱝ ᱵᱩᱨᱩ᱾ ᱡᱚᱦᱟᱨ ᱜᱚᱸᱥᱟᱭ ᱵᱟᱹᱯᱩ ᱴᱷᱟᱹᱠᱩᱨ, ᱛᱤᱧ ᱫᱚ ᱢᱚᱬᱮ ᱠᱚ ᱛᱩᱨᱩᱭ ᱠᱚ, ᱱᱮ ᱮᱱᱠᱷᱟᱱ ᱛᱚᱵᱮ ᱵᱟᱦᱟ ᱯᱚᱨᱚᱵᱽ ᱧᱩᱛᱩᱢ ᱛᱮ ᱥᱟᱨᱡᱚᱢ ᱵᱟᱦᱟ ᱢᱟᱛᱠᱚᱢ ᱜᱮᱞᱮ ᱵᱟᱞᱮ ᱠᱩᱫᱤ ᱵᱟᱞᱮ ᱡᱟᱝ ᱮᱢᱟᱢ ᱠᱟᱱ ᱪᱟᱞᱟᱢ ᱠᱟᱱ ᱜᱚᱸᱥᱟᱭ, ᱱᱤᱭᱟᱹ ᱜᱮ ᱥᱩᱠ ᱛᱮ ᱥᱟᱶᱟᱨ ᱛᱮ ᱟᱛᱟᱝ ᱟᱯᱮ ᱛᱮᱞᱟᱭ ᱟᱯᱮ ᱵᱟᱲᱮ᱾ ᱢᱟ ᱜᱚᱸᱥᱟᱭ ᱱᱟᱣᱟ ᱵᱟᱦᱟ ᱱᱟᱣᱟ ᱜᱮᱞᱮ, ᱤᱪᱟᱹᱜ ᱵᱟᱦᱟ ᱢᱩᱨᱩᱫ ᱵᱟᱦᱟ ᱞᱮᱠᱟ ᱪᱮᱨᱮᱡ ᱜᱮ ᱪᱮᱯᱮᱡ ᱜᱮ, ᱟᱯᱮ ᱦᱚᱸ ᱡᱚᱢᱮᱡ ᱜᱮ ᱦᱟᱵᱮᱡ ᱜᱮ, ᱟᱞᱮ ᱠᱚᱦᱚᱸ ᱡᱚᱢᱟᱞᱮ ᱦᱟᱵᱟᱞᱮ, ᱞᱟᱡ ᱦᱟᱹᱥᱩ ᱵᱚᱦᱚᱜ ᱦᱟᱹᱥᱩ ᱨᱳᱜᱟ ᱵᱤᱜᱷᱤᱱᱟ ᱠᱚ ᱦᱤᱥᱟᱹ ᱥᱩᱭᱟᱹ ᱦᱤᱝᱥᱟᱹ ᱦᱩᱞᱩᱝ ᱮᱢᱮ ᱮᱨᱟ ᱨᱟᱺᱰᱤ ᱮᱨᱟ ᱵᱟᱪᱟᱭᱟᱠᱚ ᱵᱚᱸᱫᱟᱭᱟᱠᱚ, ᱟᱞᱚᱯᱮ ᱥᱤᱨᱡᱟᱹᱣ ᱦᱚᱪᱚ ᱜᱟᱲᱦᱟᱣ ᱦᱚᱪᱚᱭᱟ᱾ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱥᱟᱢᱟᱱᱚᱢ ᱥᱤᱠᱩᱣᱟᱹᱨ ᱢᱟᱲᱟᱨ ᱛᱮ ᱮᱴᱟᱜ ᱥᱤᱢᱟᱹ ᱮᱴᱟᱜ ᱟᱲᱮ ᱛᱮ ᱜᱚᱜ ᱜᱤᱰᱤ ᱵᱷᱟᱹᱨᱭᱟᱹ ᱜᱤᱰᱤᱭᱟᱯᱮ᱾ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱢᱚᱬᱮ ᱠᱚ ᱛᱩᱨᱩᱭ ᱠᱚ ᱵᱤᱨ ᱨᱮ ᱵᱩᱨᱩ ᱨᱮ ᱥᱮᱸᱫᱽᱨᱟᱭᱟᱞᱮ ᱠᱟᱨᱠᱟᱭᱟᱞᱮ, ᱥᱟᱹᱞ ᱠᱚ ᱥᱟᱨᱟᱢ ᱠᱚ ᱮᱥᱮᱫ ᱫᱟᱨᱟᱢ ᱥᱟᱢᱴᱟᱣ ᱫᱟᱨᱟᱢ ᱟᱞᱮᱭᱟᱢ᱾ ᱢᱤᱦᱩ ᱠᱚ ᱢᱮᱨᱚᱢ ᱠᱚ ᱟᱹᱛᱤᱧᱟᱠᱚ ᱥᱟᱸᱜᱷᱟᱨᱟᱠᱚ, ᱛᱚᱦᱚᱫ ᱟᱞᱚ ᱦᱟᱲᱟ ᱟᱞᱚ ᱟᱹᱭᱩᱨ ᱟᱹᱜᱩ ᱥᱩᱛᱩᱜ ᱟᱹᱜᱩ ᱠᱚᱣᱟᱢ᱾ ᱵᱤᱨ ᱨᱮ ᱵᱩᱨᱩ ᱨᱮ ᱥᱟᱹᱣᱲᱤᱭᱟᱞᱮ ᱥᱟᱜᱟᱫᱟᱞᱮ ᱟᱲᱟᱜᱟᱞᱮ ᱥᱟᱠᱟᱢᱟᱞᱮ, ᱦᱚᱯᱚᱱ ᱮᱨᱟ ᱢᱤᱥ ᱮᱨᱟ ᱵᱟᱹᱦᱩᱲᱤᱭᱟᱹ ᱛᱤᱨᱞᱟᱹ ᱠᱚ ᱠᱩᱞ ᱵᱟᱱᱟ ᱠᱚᱴᱷᱮᱱ ᱠᱷᱚᱱ ᱧᱮᱞ ᱫᱟᱨᱟᱢ ᱫᱩᱜ ᱫᱟᱨᱟᱢ ᱠᱟᱠᱚᱣᱟᱢ᱾ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱢᱚᱬᱮ ᱠᱚ ᱛᱩᱨᱩᱭ ᱠᱚ ᱞᱚᱴᱚ ᱡᱟᱹᱱᱩᱢ ᱠᱟᱲᱠᱤ ᱡᱟᱹᱱᱩᱢ ᱞᱟᱲ ᱠᱚ ᱞᱟᱢᱟ ᱠᱚ ᱛᱮᱱ ᱠᱟᱠᱚ ᱞᱮᱱ ᱠᱟᱠᱚᱣᱟᱢ᱾ ᱚᱲᱟᱜ ᱨᱮ ᱫᱩᱣᱟᱹᱨ ᱨᱮ ᱫᱷᱚᱱ ᱜᱮ ᱫᱷᱚᱨᱚᱢ ᱜᱮ ᱥᱟᱨᱦᱮ ᱠᱟᱜ ᱪᱟᱨᱦᱮ ᱠᱟᱜ ᱟᱢ ᱜᱚᱸᱥᱟᱭ᱾ ᱜᱤᱫᱟᱹᱨ ᱠᱚ ᱯᱤᱫᱟᱹᱨ ᱠᱚ ᱚᱞᱚᱜ ᱨᱮ ᱯᱚᱲᱦᱚᱱ ᱨᱮ ᱜᱩᱱ ᱜᱮ ᱵᱤᱨᱫᱟᱹ ᱜᱮ ᱵᱤᱫ ᱠᱟᱜ ᱵᱤᱨᱤᱫ ᱠᱟᱜ ᱟᱢ ᱜᱚᱸᱥᱟᱭ᱾ ᱯᱮᱲᱟ ᱠᱚ ᱯᱟᱹᱲᱦᱟᱹ ᱠᱚ ᱱᱟᱹᱭ ᱯᱟᱨᱚᱢ ᱜᱟᱰᱟ ᱯᱟᱨᱚᱢ ᱱᱮᱣᱛᱟ ᱟᱠᱟᱫ ᱵᱟᱨᱛᱤ ᱟᱠᱟᱫ ᱠᱚᱣᱟᱞᱮ᱾ ᱫᱮᱣ ᱠᱚ ᱵᱷᱟᱹᱜᱤᱱ ᱠᱚ ᱱᱟᱹᱛᱤ ᱠᱚ ᱱᱟᱹᱴᱠᱟᱹᱨ ᱠᱚ ᱡᱤᱣᱤ ᱨᱮ ᱦᱚᱲᱢᱚ ᱨᱮ ᱨᱟᱹᱥ ᱜᱮ ᱨᱟᱹᱥᱠᱟᱹ ᱜᱮ ᱦᱩᱞᱟᱹᱥ ᱜᱮ ᱪᱟᱯᱤ ᱠᱟᱜ ᱥᱟᱨᱤᱲ ᱠᱟᱜ ᱛᱟᱠᱚᱣᱟᱢ᱾ ᱵᱚᱸᱜᱟ ᱠᱚ ᱵᱩᱨᱩ ᱠᱚ ᱟᱯᱮ ᱠᱚᱦᱚᱸ ᱜᱚᱸᱥᱟᱭ ᱠᱚ ᱨᱟᱹᱥᱠᱟᱹ ᱨᱚᱢᱚᱡᱽ ᱨᱮ ᱥᱟᱨ ᱥᱟᱹᱜᱩᱱ ᱯᱮ ᱵᱟᱲᱮ, ᱱᱟᱭ ᱜᱮ ᱱᱟᱯᱟᱭ ᱜᱮ᱾ ᱡᱚᱦᱟᱨ ᱡᱚᱦᱟᱨ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱢᱚᱬᱮ ᱠᱚ ᱛᱩᱨᱩᱭ ᱠᱚ᱾ ᱡᱚᱦᱟᱨ ᱜᱚᱸᱥᱟᱭ ᱥᱤᱢᱟᱹ ᱥᱟᱲᱮ ᱜᱚᱸᱥᱟᱲᱮ, ᱱᱮ ᱮᱱᱠᱷᱟᱱ ᱛᱚᱵᱮ ᱵᱟᱦᱟ ᱯᱚᱨᱚᱵᱽ ᱧᱩᱛᱩᱢ ᱛᱮ ᱥᱟᱨᱡᱚᱢ ᱵᱟᱦᱟ ᱢᱟᱛᱠᱚᱢ ᱜᱮᱞᱮ ᱵᱟᱞᱮ ᱠᱷᱩᱫᱤ ᱵᱟᱞᱮ ᱡᱟᱝ ᱮᱢᱟᱢ ᱠᱟᱱ ᱪᱟᱞᱟᱢ ᱠᱟᱱ ᱜᱚᱸᱥᱟᱭ, ᱱᱤᱭᱟᱹ ᱜᱮ ᱥᱩᱠ ᱛᱮ ᱥᱟᱶᱟᱨ ᱛᱮ ᱟᱛᱟᱝᱟᱢ ᱛᱮᱞᱟᱭᱟᱢ ᱵᱟᱲᱮ᱾ ᱢᱟ ᱜᱚᱸᱥᱟᱭ, ᱱᱟᱣᱟ ᱵᱟᱦᱟ ᱱᱟᱣᱟ ᱜᱮᱞᱮ, ᱤᱪᱟᱹᱲ ᱵᱟᱦᱟ ᱢᱩᱨᱩ ᱵᱟᱦᱟ ᱞᱮᱠᱟ ᱪᱮᱨᱮᱡ ᱜᱮ ᱪᱮᱯᱮᱡ ᱜᱮ, ᱟᱢ ᱦᱚᱸ ᱡᱚᱢᱮᱫ ᱜᱮ ᱦᱟᱵᱮᱡ ᱜᱮ, ᱟᱞᱮ ᱠᱚᱦᱚᱸ ᱡᱚᱢ ᱟᱞᱮ ᱦᱟᱵ ᱟᱞᱮ, ᱞᱟᱡ ᱦᱟᱹᱥᱩ ᱵᱚᱦᱚᱜ ᱦᱟᱹᱥᱩ ᱨᱳᱜᱟ ᱵᱤᱜᱷᱤᱱᱟ ᱦᱤᱥᱟᱹ ᱥᱩᱭᱟᱹ ᱦᱤᱝᱥᱟᱹ ᱦᱩᱞᱩᱝ ᱦᱮᱢᱮ ᱮᱨᱟ ᱨᱟᱺᱰᱤ ᱮᱨᱟ ᱵᱟᱪᱟᱭᱟᱠᱚ ᱵᱚᱱᱫᱟᱭᱟᱠᱚ, ᱟᱞᱚᱢ ᱥᱤᱨᱡᱟᱹᱣ ᱦᱚᱪᱚ ᱜᱟᱲᱦᱟᱣ ᱦᱚᱪᱚᱭᱟ ᱜᱚᱸᱥᱟᱭ ᱵᱟᱹᱯᱩ ᱴᱷᱟᱹᱠᱩᱨ ᱛᱤᱧ ᱫᱚ᱾ ᱵᱤᱨ ᱨᱮ ᱵᱩᱨᱩ ᱨᱮ ᱟᱛᱳ ᱨᱮᱱ ᱠᱚᱲᱟ ᱜᱤᱫᱽᱨᱟᱹ ᱠᱚ ᱥᱮᱸᱫᱽᱨᱟᱭᱟᱠᱚ ᱠᱟᱨᱠᱟᱭᱟᱠᱚ, ᱥᱟᱹᱞ ᱠᱚ ᱥᱟᱨᱟᱢ ᱠᱚ ᱯᱟᱛᱲᱟᱣ ᱧᱟᱢ ᱦᱮᱛᱲᱟᱣ ᱠᱟᱛᱮ ᱜᱮ ᱠᱩᱞ ᱨᱩᱣᱟᱹᱲ ᱠᱟᱠᱚᱣᱟᱢ ᱵᱟᱲᱮ᱾ ᱵᱤᱨ ᱨᱮ ᱵᱩᱨᱩ ᱨᱮ ᱥᱟᱹᱣᱲᱤᱭᱟᱞᱮ ᱥᱟᱜᱟᱫᱟᱞᱮ ᱟᱲᱟᱜᱟᱞᱮ ᱥᱟᱠᱟᱢᱟᱞᱮ, ᱦᱚᱯᱚᱱ ᱮᱨᱟ ᱢᱤᱥ ᱮᱨᱟ ᱵᱟᱹᱦᱩᱲᱤᱭᱟᱹ ᱛᱤᱨᱞᱟᱹ ᱠᱚ ᱠᱩᱞ ᱵᱟᱱᱟ ᱠᱚᱴᱷᱮᱱ ᱠᱷᱚᱱ ᱧᱮᱞ ᱫᱟᱨᱟᱢ ᱫᱩᱜ ᱫᱟᱨᱟᱢ ᱠᱟᱠᱚᱣᱟᱢ ᱜᱚᱸᱥᱟᱭ ᱵᱟᱹᱯᱩ ᱴᱷᱟᱹᱠᱩᱨ ᱛᱤᱧ ᱫᱚ᱾ ᱥᱤᱢᱟᱹ ᱥᱟᱲᱮ ᱜᱚᱥᱟᱲᱮ ᱞᱚᱴᱚ ᱡᱟᱹᱱᱩᱢ ᱠᱟᱲᱠᱤ ᱡᱟᱹᱱᱩᱢ ᱞᱟᱲ ᱠᱚ ᱞᱟᱢᱟ ᱠᱚ ᱛᱮᱱ ᱠᱟᱠᱚ ᱞᱮᱱ ᱠᱟᱠᱚᱣᱟᱢ᱾ ᱡᱚᱦᱟᱨ ᱡᱚᱦᱟᱨ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱥᱤᱢᱟᱹ ᱥᱟᱲᱮ ᱜᱚᱥᱟᱲᱮ ᱵᱚᱸᱜᱟ᱾ ᱱᱮ ᱮᱱᱠᱷᱟᱱ ᱛᱚᱵᱮ ᱵᱟᱦᱟ ᱯᱚᱨᱚᱵᱽ ᱧᱩᱛᱩᱢ ᱛᱮ ᱥᱟᱨᱡᱚᱢ ᱵᱟᱦᱟ ᱢᱟᱛᱠᱚᱢ ᱜᱮᱞᱮ ᱵᱟᱞᱮ ᱠᱷᱩᱫᱤ ᱵᱟᱞᱮ ᱡᱟᱝ ᱮᱢᱟᱢ ᱠᱟᱱ ᱪᱟᱞᱟᱢ ᱠᱟᱱ ᱜᱚᱸᱥᱟᱭ, ᱱᱤᱭᱟᱹ ᱜᱮ ᱥᱩᱠ ᱛᱮ ᱥᱟᱶᱟᱨ ᱛᱮ ᱟᱛᱟᱝᱟᱢ ᱛᱮᱞᱟᱭᱟᱢ ᱵᱟᱲᱮ᱾ ᱢᱟ ᱜᱚᱸᱥᱟᱭ, ᱱᱟᱣᱟ ᱵᱟᱦᱟ ᱱᱟᱣᱟ ᱜᱮᱞᱮ, ᱤᱪᱟᱹᱜ ᱵᱟᱦᱟ ᱢᱩᱨᱩᱫ ᱵᱟᱦᱟ ᱞᱮᱠᱟ ᱪᱮᱨᱮᱡ ᱜᱮ ᱪᱮᱯᱮᱡ ᱜᱮ, ᱟᱯᱮ ᱦᱚᱸ ᱡᱚᱢᱮᱫ ᱜᱮ ᱦᱟᱵᱮᱡ ᱜᱮ, ᱟᱞᱮ ᱠᱚᱦᱚᱸ ᱡᱚᱢ ᱟᱞᱮ ᱦᱟᱵ ᱟᱞᱮ, ᱞᱟᱡ ᱦᱟᱹᱥᱩ ᱵᱚᱦᱚᱜ ᱦᱟᱹᱥᱩ ᱨᱳᱜᱟ ᱵᱤᱜᱷᱤᱱᱟ ᱠᱚ ᱦᱤᱥᱟᱹ ᱥᱩᱭᱟᱹ ᱦᱤᱝᱥᱟᱹ ᱦᱩᱞᱩᱝ ᱦᱮᱢᱮ ᱮᱨᱟ ᱨᱟᱺᱰᱤ ᱮᱨᱟ ᱵᱟᱪᱟᱭᱟᱠᱚ ᱵᱚᱱᱫᱟᱭᱟᱠᱚ, ᱟᱞᱚᱢ ᱥᱤᱨᱡᱟᱹᱣ ᱦᱚᱪᱚ ᱜᱟᱲᱦᱟᱣ ᱦᱚᱪᱚᱭᱟ ᱜᱚᱸᱥᱟᱭ ᱵᱟᱹᱯᱩ ᱴᱷᱟᱹᱠᱩᱨ ᱛᱤᱧ ᱫᱚ᱾ ᱥᱟᱢᱟᱱᱚᱢ ᱥᱤᱠᱩᱣᱟᱹᱨ ᱢᱟᱲᱟᱨ ᱛᱮ ᱮᱴᱟᱜ ᱥᱤᱢᱟᱹ ᱮᱴᱟᱜ ᱟᱲᱮ ᱛᱮ ᱜᱚᱜ ᱜᱤᱰᱤ ᱵᱷᱟᱹᱨᱭᱟᱹ ᱜᱤᱰᱤ ᱠᱟᱜ ᱟᱢ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱢᱟᱹᱡᱷᱤ ᱵᱚᱸᱜᱟ᱾ ᱵᱤᱨ ᱨᱮ ᱵᱩᱨᱩ ᱨᱮ ᱥᱮᱸᱫᱽᱨᱟᱭᱟᱞᱮ ᱠᱟᱨᱠᱟᱭᱟᱞᱮ, ᱥᱟᱹᱞ ᱠᱚ ᱥᱟᱨᱟᱢ ᱠᱚ ᱮᱥᱮᱫ ᱫᱟᱨᱟᱢ ᱥᱟᱢᱴᱟᱣ ᱫᱟᱨᱟᱢ ᱟᱞᱮᱭᱟᱢ᱾ ᱢᱤᱦᱩ ᱠᱚ ᱢᱮᱨᱚᱢ ᱠᱚ ᱟᱹᱛᱤᱧᱟᱠᱚ ᱥᱟᱸᱜᱷᱟᱨᱟᱠᱚ, ᱛᱚᱦᱚᱫ ᱟᱞᱚ ᱦᱟᱲᱟ ᱟᱞᱚ ᱟᱹᱭᱩᱨ ᱟᱹᱜᱩ ᱥᱩᱛᱩᱜ ᱟᱹᱜᱩ ᱠᱚᱣᱟᱢ᱾ ᱵᱤᱨ ᱨᱮ ᱵᱩᱨᱩ ᱨᱮ ᱥᱟᱹᱣᱲᱤᱭᱟᱞᱮ ᱥᱟᱜᱟᱫᱟᱞᱮ, ᱦᱚᱯᱚᱱ ᱮᱨᱟ ᱢᱤᱥ ᱮᱨᱟ ᱵᱟᱹᱦᱩᱲᱤᱭᱟᱹ ᱛᱤᱨᱞᱟᱹ ᱠᱚ ᱠᱩᱞ ᱵᱟᱱᱟ ᱠᱚᱴᱷᱮᱱ ᱠᱷᱚᱱ ᱧᱮᱞ ᱫᱟᱨᱟᱢ ᱫᱩᱜ ᱫᱟᱨᱟᱢ ᱠᱟᱠᱚᱣᱟᱢ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱢᱟᱹᱡᱷᱤ ᱵᱚᱸᱜᱟ᱾ ᱞᱚᱴᱚ ᱡᱟᱹᱱᱩᱢ ᱠᱟᱲᱠᱤ ᱡᱟᱹᱱᱩᱢ ᱞᱟᱲ ᱠᱚ ᱞᱟᱢᱟ ᱠᱚ ᱛᱮᱱ ᱠᱟᱠᱚ ᱞᱮᱱ ᱠᱟᱠᱚᱣᱟᱢ᱾ ᱱᱤᱭᱟᱹ ᱟᱹᱛᱩ ᱢᱟᱦᱰᱟ ᱨᱮ ᱥᱩᱠ ᱜᱮ ᱥᱩᱞᱩᱠ ᱜᱮ ᱱᱤᱨᱟᱹᱭ ᱜᱮ ᱛᱷᱟᱹᱢᱤᱫ ᱠᱚᱜ ᱢᱟ᱾ ᱚᱲᱟᱜ ᱨᱮ ᱫᱩᱣᱟᱹᱨ ᱨᱮ ᱫᱷᱚᱱ ᱜᱮ ᱫᱷᱚᱨᱚᱢ ᱜᱮ ᱥᱟᱨᱦᱮ ᱠᱟᱜ ᱪᱟᱨᱦᱮ ᱠᱟᱜ ᱮᱢ ᱜᱚᱸᱥᱟᱭ, ᱜᱤᱫᱟᱹᱨ ᱠᱚ ᱯᱤᱫᱟᱹᱨ ᱠᱚ ᱚᱞᱚᱜ ᱨᱮ ᱯᱚᱲᱦᱚᱱ ᱨᱮ ᱜᱩᱱ ᱜᱮ ᱵᱤᱨᱫᱟᱹ ᱜᱮ ᱵᱤᱨ ᱠᱟᱜ ᱵᱤᱨᱤᱫ ᱠᱟᱜ ᱮᱢ ᱜᱚᱸᱥᱟᱭ, ᱯᱮᱲᱟ ᱠᱚ ᱯᱟᱹᱲᱦᱟᱹ ᱠᱚ ᱱᱟᱹᱭ ᱯᱟᱨᱚᱢ ᱜᱟᱰᱟ ᱯᱟᱨᱚᱢ ᱱᱮᱣᱛᱟ ᱟᱠᱟᱫ ᱵᱟᱹᱲᱛᱤ ᱟᱠᱟᱫ ᱠᱚᱣᱟᱞᱮ, ᱫᱮᱣ ᱠᱚ ᱵᱷᱟᱹᱜᱤᱱ ᱠᱚ ᱱᱟᱹᱛᱤ ᱠᱚ ᱱᱟᱹᱴᱠᱟᱹᱨ ᱠᱚ ᱡᱤᱣᱤ ᱨᱮ ᱦᱚᱲᱢᱚ ᱨᱮ ᱨᱟᱹᱥ ᱜᱮ ᱨᱟᱹᱥᱠᱟᱹ ᱜᱮ ᱦᱩᱞᱟᱹᱥ ᱜᱮ ᱪᱟᱯᱤ ᱠᱚ ᱥᱟᱨᱤᱲ ᱠᱚ ᱛᱟᱠᱚ ᱢᱟ᱾ ᱵᱚᱸᱜᱟ ᱠᱚ ᱵᱩᱨᱩ ᱠᱚ ᱟᱯᱮ ᱦᱚᱸ ᱜᱚᱸᱥᱟᱭ ᱠᱚ ᱨᱟᱹᱥᱠᱟᱹ ᱨᱚᱢᱚᱡᱽ ᱨᱮ ᱥᱟᱨ ᱥᱟᱹᱜᱩᱱ ᱟᱯᱮ ᱵᱟᱲᱮ ᱱᱟᱭ ᱜᱮ ᱱᱟᱯᱟᱭ ᱜᱮ᱾ ᱡᱚᱦᱟᱨ ᱡᱚᱦᱟᱨ᱾ ᱱᱚᱣᱟ ᱛᱟᱭᱚᱢ ᱨᱮᱱᱟᱜ ᱵᱷᱤᱰᱤᱭᱳ ᱫᱚᱵᱚᱱ ᱧᱮᱞ ᱧᱟᱢᱟ ᱥᱤᱢ ᱵᱚᱸᱜᱟ ᱚᱠᱛᱚ ᱨᱮ ᱪᱮᱫ ᱞᱮᱠᱟ ᱠᱚ ᱵᱟᱠᱷᱮᱲᱟ ᱱᱩᱠᱩ ᱠᱚ ᱡᱚᱛᱚ ᱵᱚᱸᱜᱟ, ᱚᱱᱟᱜᱮ ᱱᱚᱣᱟ ᱵᱷᱤᱰᱤᱭᱳ ᱨᱮᱵᱚᱱ ᱧᱮᱞ ᱧᱟᱢᱟ᱾ ᱟᱫᱚ ᱚᱱᱟ ᱞᱟᱹᱜᱤᱫ ᱛᱮ ᱚᱵᱚᱥᱥᱳᱭ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱡᱚᱛᱚ ᱠᱚ ᱥᱟᱶ, ᱟᱨ ᱵᱷᱤᱰᱤᱭᱳ ᱞᱟᱹᱜᱤᱫ ᱛᱮ ᱛᱟᱺᱜᱤ ᱨᱮ ᱛᱟᱦᱮᱱ ᱛᱟᱵᱚᱱ ᱯᱮ᱾